ᱠᱟᱹᱦᱱᱤ ᱨᱮᱱᱟᱜ ᱧᱩᱛᱩᱢ ᱦᱟᱹᱞᱤ ᱵᱚᱨᱜᱚᱱ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱢᱟᱹᱱᱢᱤ ᱥᱤᱨᱡᱚᱱ ᱨᱮᱱᱟᱜ ᱚᱠᱟ ᱫᱷᱟᱯ ᱨᱮ ᱦᱮᱡ ᱠᱟᱛᱮ ᱚᱠᱟ ᱦᱤᱞᱳᱜ ᱟᱛᱳ ᱰᱤᱦᱟᱹ ᱵᱮᱱᱟᱣ ᱞᱟᱹᱜᱤᱫ ᱟᱛᱳ ᱢᱚᱬᱮ ᱦᱚᱲᱟᱜ ᱞᱟᱹᱠᱛᱤ ᱦᱩᱭ ᱞᱮᱱ, ᱮᱱ ᱦᱤᱞᱳᱜ ᱜᱮ ᱦᱚᱲ ᱥᱚᱢᱟᱡᱽ ᱨᱮ ᱜᱚᱰᱮᱛᱟᱜ ᱩᱯᱮᱞ ᱫᱚ᱾ ᱢᱟᱹᱡᱷᱤᱭᱟᱜ ᱵᱚᱨᱜᱚᱱ ᱚᱲᱟᱜ ᱚᱲᱟᱜ ᱜᱮᱢᱮᱨ ᱥᱮᱴᱮᱨ ᱨᱮᱭᱟᱜ ᱵᱷᱟᱹᱨᱭᱟᱹ ᱫᱚ ᱜᱚᱰᱮᱛ ᱴᱷᱮᱱ ᱜᱮ ᱞᱟᱫᱮ ᱟᱠᱟᱱᱟ᱾ ᱟᱛᱳ ᱟᱛᱳ ᱥᱮ ᱫᱤᱥᱚᱢ ᱫᱤᱥᱚᱢ ᱵᱚᱨᱜᱚᱱ ᱯᱟᱥᱱᱟᱣ ᱞᱟᱹᱜᱤᱫ ᱫᱚ ᱰᱷᱟᱹᱣᱨᱟᱹᱜ ᱨᱮᱭᱟᱜ ᱵᱮᱣᱦᱟᱨ ᱵᱚᱱ ᱧᱮᱞ ᱟᱹᱜᱩ, ᱟᱸᱡᱚᱢ ᱟᱹᱜᱩ ᱟᱠᱟᱫᱟ᱾ ᱱᱮᱛᱟᱨ ᱫᱚ ᱰᱷᱟᱹᱣᱨᱟᱹᱜ ᱵᱟᱫᱟᱞ ᱛᱮ ᱪᱤᱴᱷᱤ ᱥᱟᱠᱟᱢ ᱥᱮ ᱠᱟᱜᱚᱡᱽ ᱥᱟᱠᱟᱢ ᱵᱚᱱ ᱵᱮᱣᱦᱟᱨ ᱮᱫᱟ᱾ ᱞᱟᱛᱟᱨ ᱨᱮ ᱪᱤᱴᱷᱤ ᱥᱟᱠᱟᱢ ᱫᱷᱟᱨᱟᱛᱮ ᱚᱞ ᱦᱩᱭ ᱟᱠᱟᱱ ᱦᱟᱹᱞᱤ ᱵᱚᱨᱜᱚᱱ, ᱚᱱᱟ ᱵᱚᱱ ᱯᱟᱲᱦᱟᱣ ᱧᱮᱞ ᱞᱮᱜᱮ᱾ ᱥᱤᱥᱤᱨᱡᱟᱹᱣᱤᱭᱟᱜ ᱫᱟᱭᱟ ᱫᱩᱞᱟᱹᱲ ᱛᱮ᱾ ᱱᱚᱣᱟᱰᱤ, ᱛᱮᱦᱮᱧ ᱫᱚ 25/12/88᱾ ᱵᱚᱸᱜᱟ ᱵᱟᱨᱟᱠ ᱟᱯᱩᱧ, ᱡᱚᱦᱟᱨ ᱟᱛᱟᱝ ᱛᱤᱧ ᱢᱮ᱾ ᱚᱲᱟᱜ ᱨᱮᱱ ᱥᱟᱱᱟᱢ ᱠᱚᱣᱟᱜ ᱜᱮ ᱟᱛᱟᱝ ᱛᱟᱞᱮ ᱢᱮ ᱵᱟᱲᱮ᱾ ᱧᱮᱞ ᱧᱮᱞᱛᱮ ᱛᱮᱦᱮᱧ 15 ᱥᱮᱨᱢᱟ ᱜᱮ ᱯᱟᱨᱚᱢᱮᱱᱟ, ᱱᱚᱰᱮ ᱠᱷᱚᱱᱮᱢ ᱨᱩᱣᱟᱹᱲ ᱟᱠᱟᱱᱟ᱾ ᱡᱟᱹᱱᱤᱡ ᱟᱹᱰᱤ ᱱᱟᱯᱟᱭ ᱨᱮᱜᱮ ᱢᱮᱱᱟᱜ ᱢᱮᱭᱟ᱾ ᱟᱞᱮ ᱦᱚᱸ ᱞᱟᱡ ᱦᱟᱹᱥᱩ, ᱵᱚᱦᱚᱜ ᱦᱟᱹᱥᱩ, ᱨᱩᱣᱟᱹ ᱦᱟᱹᱥᱩ ᱞᱮᱠᱟᱱ ᱢᱤᱫ ᱵᱟᱨ ᱟᱹᱯᱷᱟᱹᱭ ᱠᱚ ᱵᱟᱫᱟᱜ ᱠᱷᱟᱱ ᱱᱟᱯᱟᱭ ᱜᱮ ᱢᱮᱱᱟᱜ ᱞᱮᱭᱟ᱾ ᱟᱢ ᱨᱩᱣᱟᱹᱲ ᱠᱟᱛᱮ ᱛᱮᱦᱮᱧ ᱦᱟᱹᱵᱤᱡ ᱛᱮ ᱟᱞᱮ ᱱᱚᱰᱮ ᱫᱚ ᱟᱹᱰᱤ ᱞᱮᱠᱟᱱ ᱯᱷᱮᱨᱟ ᱯᱷᱤᱨᱤ ᱦᱩᱭ ᱟᱠᱟᱱᱟ᱾ ᱚᱱᱟ ᱠᱚᱜᱮᱧ ᱵᱟᱰᱟᱭ ᱦᱚᱪᱚ ᱢᱮ ᱞᱟᱹᱜᱤᱫᱚᱜ ᱠᱟᱱᱟ᱾ ᱵᱤᱨ ᱩᱡᱟᱹᱲᱚᱜ ᱫᱚ ᱟᱢ ᱦᱚᱸᱢ ᱧᱮᱞ ᱦᱚᱴᱚ ᱞᱮᱫ ᱜᱮᱭᱟ᱾ ᱚᱱᱟ ᱫᱚ ᱟᱫᱚ ᱪᱮᱫ ᱵᱟᱹᱧ ᱞᱟᱹᱭᱟ᱾ ᱟᱞᱮ ᱫᱚ ᱱᱮᱛᱟᱨ ᱫᱚ ᱚᱱᱮ ᱟᱢᱮᱢ ᱵᱮᱱᱟᱣ ᱞᱮᱫ ᱵᱩᱥᱩᱵ ᱚᱲᱟᱜ ᱨᱮᱫᱚ ᱵᱟᱝᱞᱮ ᱛᱟᱦᱮᱱ ᱠᱟᱱᱟ᱾ ᱫᱚᱞᱟᱱ ᱚᱲᱟᱜ ᱨᱮᱞᱮ ᱛᱟᱦᱮᱱ ᱠᱟᱱᱟ᱾ ᱡᱚᱢ ᱧᱩ ᱦᱚᱸ ᱡᱚᱱᱰᱨᱟ ᱞᱮᱴᱚ, ᱜᱩᱦᱩᱢ ᱞᱮᱴᱚ ᱫᱚ ᱡᱚᱡᱚᱢ ᱵᱟᱝ ᱞᱟᱹᱠᱛᱤᱭᱟᱞᱮ ᱠᱟᱱᱟ᱾ ᱵᱟᱵᱟᱨ ᱵᱮᱲᱟ ᱜᱮ ᱫᱟᱠᱟ ᱜᱮᱞᱮ ᱡᱚᱢ ᱦᱟᱛᱟᱲ ᱮᱫᱟ ᱱᱤᱛᱚᱝ ᱦᱟᱹᱵᱤᱡ᱾ ᱛᱚᱵᱮ ᱡᱚᱛᱚ ᱜᱮ ᱠᱤᱨᱤᱧ ᱠᱟᱛᱮ ᱜᱮᱞᱮ ᱡᱚᱢ ᱮᱫᱟ᱾ ᱠᱤᱨᱤᱧ ᱠᱟᱛᱮ ᱵᱟᱠᱷᱟᱱ ᱚᱠᱟ ᱨᱮᱞᱮ ᱧᱟᱢᱟ? ᱤᱧ ᱛᱚ ᱵᱟᱹᱧ ᱪᱟᱥ ᱫᱟᱲᱮᱭᱟᱜ ᱠᱟᱱᱟ᱾ ᱪᱟᱹᱠᱨᱤᱭᱟᱹᱧ ᱥᱮᱧ ᱪᱟᱥᱟ? ᱟᱯᱲᱮᱛᱮ ᱵᱟᱢ ᱪᱟᱥ ᱫᱟᱲᱮᱭᱟᱜ ᱠᱷᱟᱱ ᱱᱮᱛᱟᱨ ᱫᱚ ᱚᱦᱚ ᱪᱟᱥ ᱠᱚᱜᱼᱟ᱾ ᱟᱸᱡᱚᱢ ᱠᱟᱛᱮᱢ ᱨᱟᱹᱥᱠᱟᱹᱜᱼᱟ, ᱵᱟᱠᱷᱟᱱᱮᱢ ᱠᱟᱥᱛᱟᱜᱼᱟ᱾ ᱱᱮᱛᱟᱨ ᱫᱚ ᱫᱤᱱ ᱢᱩᱡᱩᱨᱤ ᱠᱟᱹᱢᱤᱭᱟᱹ ᱠᱚᱣᱟᱜ ᱠᱩᱲᱟᱹᱭ ᱦᱚᱸ ᱟᱹᱰᱤ ᱵᱟᱹᱲᱛᱤ ᱟᱠᱟᱱᱟ᱾ ᱠᱟᱹᱢᱤ ᱦᱚᱸ ᱜᱤᱫᱽᱨᱟᱹ ᱵᱟᱹᱥᱤᱭᱟᱹᱢ ᱛᱟᱭᱚᱢ ᱠᱚ ᱞᱟᱜᱟᱜᱼᱟ ᱟᱨ ᱛᱟᱨᱟᱥᱤᱧ ᱨᱮᱜᱮ ᱠᱚ ᱪᱷᱩᱴᱤᱜ ᱠᱟᱱᱟ᱾ ᱟᱢ ᱦᱚᱸᱛᱚ ᱦᱚᱲ ᱠᱚᱣᱟᱜ ᱮᱢ ᱠᱟᱹᱢᱤ ᱵᱟᱲᱟ ᱞᱮᱫᱟ᱾ ᱠᱟᱹᱢᱤᱭᱟᱹ ᱠᱚᱣᱟᱜ ᱦᱚᱠ ᱟᱹᱭᱫᱟᱹᱨ ᱞᱟᱹᱭᱛᱮ ᱫᱤᱥ ᱦᱩᱫᱤᱥᱮᱢ ᱮᱢᱟ ᱠᱚ ᱠᱟᱱ ᱛᱟᱦᱮᱸᱫ᱾ ᱚᱵᱚᱥᱥᱚ ᱚᱠᱟ ᱞᱮᱠᱟᱱ ᱫᱤᱥ ᱦᱩᱫᱤᱥ ᱟᱢ ᱫᱚᱢ ᱮᱢᱟ ᱠᱚ ᱠᱟᱱ ᱛᱟᱦᱮᱸᱫ, ᱚᱱᱟ ᱫᱚ ᱤᱧ ᱵᱟᱹᱧ ᱫᱤᱥᱟᱹᱭᱮᱫᱟ᱾ ᱡᱟᱦᱟᱸ ᱜᱮ, ᱩᱱᱠᱩᱣᱟᱜ ᱦᱚᱠ ᱟᱹᱭᱫᱟᱹᱨ ᱛᱮᱦᱮᱧ ᱛᱮᱫᱚ ᱡᱚᱣᱟᱣ ᱟᱠᱟᱱᱟ᱾ ᱦᱮᱸ, ᱛᱚᱵᱮ ᱠᱤᱨᱤᱧ ᱡᱚᱢ ᱡᱤᱱᱤᱥ ᱨᱮᱭᱟᱜ ᱫᱟᱢ ᱫᱚ ᱟᱹᱰᱤ ᱵᱟᱹᱲᱛᱤ ᱟᱠᱟᱱᱟ᱾ ᱛᱤᱱᱟᱹᱜ ᱵᱟᱹᱲᱛᱤ ᱟᱠᱟᱱᱟ, ᱚᱱᱟ ᱫᱚ ᱵᱟᱹᱧ ᱞᱟᱹᱭᱮᱫᱟ᱾ ᱟᱸᱡᱚᱢ ᱞᱮᱠᱷᱟᱱᱮᱢ ᱟᱢ ᱞᱮᱠᱟᱱ ᱡᱷᱩᱸᱠᱮᱨ ᱦᱚᱲ ᱯᱟᱥᱮᱡ ᱵᱟᱢ ᱥᱟᱢᱵᱲᱟᱣ ᱫᱟᱲᱮᱭᱟᱜ᱾ ᱩᱞ, ᱠᱟᱭᱨᱟ, ᱠᱩᱫ ᱮᱢᱟᱱ ᱡᱚ ᱵᱮᱞᱮ ᱠᱚᱦᱚᱸ ᱛᱩᱞᱟᱹ ᱰᱟᱱᱴᱤᱡ ᱛᱮ ᱛᱩᱞᱟᱹ ᱠᱟᱛᱮ ᱠᱚ ᱟᱹᱠᱷᱨᱤᱧ ᱮᱫᱟ᱾ ᱜᱚᱴᱟ ᱥᱤᱢ ᱡᱮᱣᱮᱫ ᱛᱮᱜᱮ ᱠᱚ ᱛᱩᱞᱟᱹᱭᱮᱫ ᱠᱚᱣᱟ᱾ ᱪᱟᱣᱞᱮ ᱢᱟ ᱱᱟᱱᱦᱟ ᱢᱚᱴᱟ ᱞᱮᱠᱟᱛᱮ ᱦᱟᱹᱴᱤᱧ ᱠᱟᱛᱮ ᱜᱤᱛᱤᱞ ᱠᱚ ᱢᱮᱥᱟᱣᱟᱜ ᱛᱮ ᱟᱹᱰᱤ ᱞᱮᱠᱟ ᱠᱚ ᱫᱟᱢᱟᱜ ᱠᱟᱱᱟ᱾ ᱥᱤᱢ ᱥᱩᱠᱨᱤ ᱱᱮᱛᱟᱨ ᱫᱚ ᱡᱚᱛᱚ ᱞᱮᱠᱟᱱ ᱠᱚ ᱜᱮᱠᱚ ᱡᱚᱢᱮᱫ ᱠᱚᱣᱟ᱾ ᱦᱟᱺᱰᱤ ᱯᱟᱹᱣᱨᱟᱹ ᱦᱚᱸ ᱡᱚᱛᱚ ᱠᱚᱜᱮ ᱠᱚ ᱟᱯᱱᱟᱨ ᱟᱠᱟᱫᱟ᱾ ᱞᱟᱸᱫᱟ ᱜᱮᱢ ᱵᱩᱡᱷᱟᱹᱣ ᱠᱮᱭᱟ, ᱱᱮᱛᱟᱨ ᱫᱚ ᱯᱟᱛᱲᱟ ᱦᱚᱸ ᱛᱷᱟᱹᱨᱤ ᱞᱮᱠᱟ ᱠᱟᱝᱠᱷᱟ ᱟᱜ ᱧᱟᱢᱚᱜ ᱠᱟᱱᱟ᱾ ᱦᱟᱦᱟᱲᱟᱜ ᱜᱚᱜ ᱟᱢ, ᱩᱵ, ᱰᱟᱴᱟ, ᱢᱮᱫ, ᱡᱟᱸᱜᱟ ᱮᱢᱟᱱ ᱠᱚᱦᱚᱸ ᱠᱤᱨᱤᱧ ᱛᱮ ᱧᱟᱯᱟᱢ ᱠᱟᱱᱟ᱾ ᱱᱚᱣᱟ ᱠᱚ ᱟᱸᱡᱚᱢ ᱠᱟᱛᱮ ᱡᱟᱹᱱᱤᱡ ᱮᱢ ᱢᱚᱱᱮᱭᱮᱫᱟ, ᱱᱮᱛᱟᱨ ᱫᱚ ᱛᱚᱵᱮ ᱱᱚᱰᱮ ᱫᱚ ᱪᱮᱫ ᱨᱮᱭᱟᱜ ᱢᱟᱦᱚᱨᱜᱚ ᱜᱮ ᱵᱟᱹᱱᱩᱜᱼᱟ᱾ ᱢᱮᱱᱠᱷᱟᱱ ᱚᱱᱠᱟ ᱫᱚ ᱵᱟᱝ᱾ ᱢᱟᱦᱚᱨᱜᱚ ᱫᱚ ᱡᱚᱛᱚ ᱨᱮᱭᱟᱜ ᱜᱮ ᱢᱮᱱᱟᱜᱼᱟ᱾ ᱥᱟᱹᱨᱤ ᱱᱟᱥᱮ ᱦᱚᱲ ᱫᱚᱢᱮ ᱞᱮ ᱵᱟᱹᱲᱛᱤ ᱟᱠᱟᱱ ᱛᱮ ᱢᱟᱦᱚᱨᱜᱚ ᱫᱚ ᱦᱩᱭᱩᱜ ᱠᱟᱱᱟ᱾ ᱦᱮᱸ ᱜᱮᱪᱚᱝ, ᱛᱚᱵᱮ ᱰᱟᱹᱱ ᱫᱚ ᱡᱟᱹᱱᱤᱡ ᱠᱚ ᱵᱟᱹᱲᱛᱤ ᱧᱚᱜ ᱟᱠᱟᱱ ᱜᱮᱭᱟ᱾ ᱩᱱᱠᱩ ᱰᱟᱹᱱ ᱦᱚᱲ ᱫᱚᱠᱚ ᱡᱚᱢ ᱟᱹᱫᱷᱤ ᱫᱟᱲᱮᱭᱟᱠᱚ ᱠᱟᱱ ᱪᱚᱝ ᱵᱟᱝ ᱪᱚᱝ, ᱰᱟᱹᱱ ᱫᱚ ᱰᱷᱮᱨ ᱜᱮᱞᱮ ᱜᱚᱡ ᱵᱟᱲᱟᱭᱮᱫ ᱠᱚᱣᱟ᱾ ᱫᱤᱥᱟᱹᱭᱮᱫᱟᱹᱧ, ᱡᱟᱹᱱᱤᱡ ᱟᱢ ᱦᱚᱸ ᱵᱟᱢ ᱦᱤᱲᱤᱧ ᱟᱠᱟᱫᱟ, ᱦᱟᱱᱮ ᱜᱩᱨᱤᱡ ᱞᱟᱝ ᱥᱟᱜᱟᱲ ᱵᱤᱫᱟᱹᱞ ᱨᱮ ᱟᱵᱚᱴ ᱩᱨᱤᱡ ᱡᱚᱲᱟᱣ ᱠᱟᱛᱮ ᱤᱧ ᱫᱚ ᱜᱟᱹᱰᱤᱧ ᱞᱟᱜᱟᱭ ᱟᱨ ᱟᱢ ᱠᱷᱟᱱ ᱛᱟᱭᱚᱢ ᱴᱩᱲᱤ ᱥᱟᱵ ᱠᱟᱛᱮᱢ ᱵᱟᱜᱟᱣ ᱤᱫᱤ᱾ ᱩᱱ ᱜᱮᱛᱚ ᱚᱱᱟ ᱦᱚᱫᱦᱚᱫᱤ ᱫᱟᱲᱟᱝ ᱨᱮ ᱜᱟᱹᱰᱤ ᱨᱟᱠᱟᱵ ᱡᱚᱠᱷᱮᱡ ᱤᱧ ᱫᱚ ᱡᱚᱡᱚᱢ ᱯᱟᱦᱴᱟ ᱨᱮᱱ ᱩᱨᱤᱡ ᱵᱟᱝ ᱫᱟᱞ ᱠᱟᱛᱮ ᱞᱮᱸᱜᱟ ᱯᱟᱦᱴᱟ ᱨᱤᱧ ᱫᱟᱞ ᱞᱮᱫᱮ᱾ ᱠᱷᱟᱱ ᱜᱟᱹᱰᱤ ᱢᱟᱛᱚ ᱠᱷᱟᱨᱟᱝ ᱨᱮ ᱱᱮ ᱧᱩᱨᱩ ᱱᱮ ᱧᱩᱨᱩ ᱞᱮᱱ᱾ ᱩᱱ ᱡᱚᱠᱷᱮᱡ ᱟᱢ ᱪᱮᱫ ᱞᱮᱠᱟᱢ ᱮᱜᱮᱨ ᱞᱤᱫᱤᱧᱟ, ᱚᱱᱟ ᱫᱚ ᱵᱟᱹᱧ ᱦᱤᱲᱤᱧ ᱟᱠᱟᱫᱟ᱾ ᱵᱚᱠᱟ ᱦᱟᱨᱟᱢᱡᱟᱫᱟ, ᱟᱢ ᱞᱮᱠᱟᱱ ᱢᱩᱠᱠᱷᱩ ᱜᱚᱴᱟ ᱵᱚᱨᱢᱟᱱᱰᱚ ᱨᱮ ᱵᱟᱹᱱᱩᱜ ᱠᱚᱣᱟ᱾ ᱟᱢ ᱫᱚ ᱚᱞᱚᱜ ᱪᱤᱠᱟᱹᱛᱮᱢ ᱴᱷᱟᱹᱣᱠᱟᱹᱭᱟ? ᱱᱚᱝᱠᱟ ᱵᱟᱢ ᱮᱜᱮᱨ ᱞᱮᱫᱟ? ᱤᱧ ᱫᱚ ᱵᱚᱠᱟ, ᱵᱚᱠᱟ ᱜᱮ ᱧᱮᱞ ᱫᱚᱢ ᱧᱮᱞ ᱦᱚᱴᱚ ᱟᱠᱟᱫᱤᱧᱟ, ᱠᱤᱱᱛᱩ ᱱᱮᱛᱟᱨ ᱫᱚ ᱩᱱᱟᱹᱜ ᱫᱚ ᱡᱟᱹᱱᱤᱡ ᱵᱟᱹᱧ ᱵᱚᱠᱟᱣᱟ᱾ ᱚᱱᱟ ᱛᱮᱜᱮ ᱛᱚ ᱥᱚᱝᱥᱟᱨ ᱫᱚᱧ ᱧᱮᱞ ᱫᱟᱲᱮᱭᱟᱜ ᱠᱟᱱᱟ᱾ ᱚᱵᱚᱥᱥᱳᱭ ᱟᱢ ᱡᱟᱹᱱᱤᱡ ᱩᱱ ᱚᱱᱠᱟᱢ ᱮᱜᱮᱨ ᱞᱤᱫᱤᱧ ᱟᱨ ᱚᱠᱛᱚ ᱢᱟᱪᱷᱟᱢ ᱥᱤᱠᱷᱟᱹᱣ ᱞᱤᱫᱤᱧ ᱛᱮᱜᱮ ᱡᱟᱹᱱᱤᱡ ᱤᱧ ᱯᱷᱮᱨᱟᱣ ᱫᱟᱲᱮ ᱠᱟᱣᱫᱟ᱾ ᱟᱨ ᱦᱟᱹᱱᱤ ᱢᱟᱢᱟ ᱛᱟᱠᱚ ᱴᱷᱮᱱᱤᱡ ᱞᱚᱲᱮᱭᱟ, ᱩᱱᱤ ᱠᱩᱢᱟᱹᱝ ᱠᱩᱢᱟᱹᱝ ᱮᱢ ᱢᱮᱛᱟᱭ ᱠᱟᱱ ᱛᱟᱦᱮᱸᱫ ᱟᱨ ᱟᱞᱠᱟ ᱵᱟᱞᱠᱟ ᱧᱮᱞᱛᱮ ᱫᱚᱢᱮᱢ ᱞᱟᱸᱫᱟᱣᱟᱭ ᱠᱟᱱ ᱛᱟᱦᱮᱸᱫ, ᱩᱱᱤ ᱫᱚ ᱱᱮᱛᱟᱨ ᱫᱚᱭ ᱢᱮᱢᱵᱟᱨ ᱟᱠᱟᱱᱟ᱾ ᱰᱩᱞᱩᱝ ᱜᱟᱹᱰᱤ ᱵᱟᱠᱷᱟᱱ ᱵᱷᱚᱴᱵᱷᱚᱴᱤ ᱜᱟᱹᱰᱤᱛᱮ ᱵᱷᱮᱨ ᱵᱷᱮᱨ ᱱᱮᱛᱟᱨ ᱫᱚ ᱦᱟᱱᱛᱮ ᱱᱟᱛᱮᱭ ᱫᱟᱬᱟ ᱟᱹᱪᱩᱨᱮᱫᱟ ᱟᱨ ᱫᱤᱥᱚᱢ ᱦᱚᱲᱟᱜ ᱮ ᱠᱟᱹᱢᱤ ᱡᱚᱝ ᱠᱟᱱᱟ᱾ ᱟᱞᱮ ᱫᱚ ᱱᱮᱛᱟᱨ ᱫᱚ ᱵᱚᱸᱜᱟ ᱵᱩᱨᱩ ᱨᱮᱭᱟᱜ ᱟᱵᱜᱟᱥ ᱜᱮ ᱵᱟᱞᱮ ᱧᱟᱢ ᱮᱫᱟ᱾ ᱟᱹᱰᱤ ᱟᱛᱳ ᱨᱮ ᱢᱟᱹᱡᱷᱤ ᱠᱚ ᱦᱩᱣᱟᱹᱝ ᱟᱠᱟᱱᱟ, ᱱᱟᱭᱠᱮ ᱠᱚ ᱫᱟᱱᱟᱝᱚᱜ ᱠᱟᱱᱟ᱾ ᱵᱚᱸᱜᱟ ᱫᱚ ᱥᱟᱹᱨᱤᱜᱮ ᱢᱮᱱᱟᱜ ᱠᱚᱣᱟ ᱥᱮ ᱵᱟᱝ, ᱱᱚᱝᱠᱟᱱ ᱠᱟᱛᱷᱟ ᱦᱚᱸ ᱨᱟᱠᱟᱵ ᱜᱚᱫ ᱟᱠᱟᱱᱟ᱾ ᱥᱮᱫᱟᱭ ᱞᱮᱠᱟ ᱵᱚᱸᱜᱟ ᱵᱩᱨᱩ ᱦᱩᱭᱩᱜ ᱠᱟᱱ ᱟᱛᱳ ᱫᱚ ᱱᱮᱛᱟᱨ ᱫᱚ ᱵᱟᱹᱱᱩᱜ ᱞᱮᱠᱟᱜᱮ᱾ ᱚᱵᱚᱥᱥᱳᱭ ᱟᱢ ᱪᱮᱫ ᱞᱮᱠᱟ ᱟᱵᱚᱨᱮᱱ ᱵᱚᱸᱜᱟ ᱵᱩᱨᱩ ᱠᱚ ᱨᱤᱦᱤᱴ ᱠᱟᱛᱮ ᱵᱟᱢ ᱩᱨᱩᱢ ᱫᱟᱲᱮ ᱦᱚᱴᱚ ᱟᱹᱫᱤᱧᱟ, ᱚᱱᱠᱟ ᱜᱮ ᱡᱟᱹᱱᱤᱡ ᱥᱟᱱᱟᱢ ᱠᱚ᱾ ᱦᱮᱸ, ᱛᱚᱵᱮ ᱱᱮᱛᱟᱨ ᱫᱚ ᱜᱤᱫᱽᱨᱟᱹ ᱠᱚ ᱚᱞᱚᱜ ᱯᱟᱲᱦᱟᱜ ᱥᱮᱫ ᱥᱟᱸᱜᱮ ᱧᱚᱜ ᱜᱮᱠᱚ ᱰᱟᱦᱨᱟᱣ ᱟᱠᱟᱱᱟ᱾ ᱛᱚᱵᱮ ᱟᱸᱡᱚᱢ ᱠᱟᱛᱮᱢ ᱟᱹᱲᱤᱥᱚᱜᱼᱟ ᱡᱟᱹᱱᱤᱡ, ᱱᱟᱦᱟᱜ ᱚᱞᱚᱜ ᱯᱟᱲᱦᱟᱜ ᱪᱮᱫ ᱟᱠᱟᱫ ᱟᱫᱚᱢ ᱟᱫᱚᱢ ᱠᱚᱲᱟ ᱠᱩᱲᱤ ᱠᱚ ᱯᱤᱞᱪᱩ ᱦᱟᱲᱟᱢ, ᱯᱤᱞᱪᱩ ᱵᱩᱲᱦᱤ, ᱢᱟᱨᱟᱝ ᱵᱩᱨᱩ, ᱡᱟᱦᱮᱨ ᱮᱨᱟ ᱮᱢᱟᱱ ᱧᱩᱛᱩᱢ ᱫᱚᱠᱚ ᱟᱸᱡᱚᱢ ᱟᱠᱟᱫᱟ᱾ ᱛᱚᱵᱮ ᱦᱚᱲᱛᱮ ᱨᱚᱲ ᱫᱚ ᱮᱲᱟᱣ ᱥᱮᱠᱚ ᱦᱤᱲᱤᱧ ᱞᱟᱹᱜᱤᱫᱚᱜ ᱠᱟᱱᱟ᱾ ᱪᱮᱠᱟ ᱠᱚᱣᱟᱢ? ᱡᱟᱱᱟᱢ ᱨᱚᱲᱛᱮ ᱨᱚᱲ ᱜᱮ ᱦᱩᱭᱩᱜᱼᱟ, ᱱᱚᱝᱠᱟᱱ ᱠᱟᱛᱷᱟ ᱛᱚ ᱟᱨ ᱵᱟᱝ ᱠᱟᱱᱟ᱾ ᱦᱳᱭ, ᱟᱨ ᱢᱤᱫᱴᱟᱝ ᱠᱟᱛᱷᱟ, ᱟᱢ ᱛᱚ ᱟᱹᱰᱤ ᱨᱩᱥᱤᱠᱟ ᱢᱮᱱᱛᱮᱜᱮ ᱦᱚᱲ ᱠᱚ ᱵᱟᱰᱟᱭ ᱞᱮᱫ ᱢᱮᱭᱟ᱾ ᱱᱤᱭᱟᱹ ᱡᱚᱠᱷᱮᱡ ᱦᱩᱛᱠᱟᱹᱢ ᱱᱚᱰᱮᱢ ᱛᱟᱦᱮᱸ ᱠᱷᱟᱱ ᱥᱮᱨᱢᱟ ᱟᱲᱟᱝ ᱨᱮ ᱟᱢ ᱦᱚᱸᱢ ᱥᱮᱨᱮᱧ ᱫᱟᱲᱮ ᱠᱮᱭᱟ᱾ ᱥᱮᱨᱢᱟ ᱟᱲᱟᱝ ᱫᱚ ᱯᱟᱥᱮᱡ ᱵᱟᱢ ᱵᱩᱡᱮᱫ? ᱚᱱᱟ ᱫᱚ ᱦᱩᱭᱩᱜ ᱠᱟᱱᱟ ᱠᱚᱞ ᱛᱮ ᱥᱮᱨᱮᱧ ᱥᱮ ᱥᱟᱰᱮ ᱯᱟᱥᱱᱟᱣ ᱡᱟᱭᱜᱟ, ᱟᱨ ᱨᱮᱰᱤᱭᱳ ᱛᱮ ᱡᱟᱦᱟᱸ ᱛᱤᱱ ᱥᱟᱺᱜᱤᱧ ᱨᱮᱜᱮᱢ ᱟᱸᱡᱚᱢ ᱫᱟᱲᱮᱭᱟᱜᱼᱟ᱾ ᱛᱩᱢᱫᱟᱜ ᱜᱚᱜ ᱠᱟᱛᱮ ᱟᱢ ᱫᱚ ᱵᱷᱟᱜᱮᱢ ᱵᱟᱹᱡᱤ ᱫᱟᱲᱮᱭᱟᱜ ᱠᱟᱱ ᱛᱟᱦᱮᱸᱫ, ᱛᱚᱵᱮ ᱥᱮᱨᱢᱟ ᱟᱲᱟᱝ ᱛᱮᱫᱚ ᱵᱟᱹᱡᱤᱜ ᱫᱚ ᱵᱟᱝ ᱜᱟᱱᱚᱜᱼᱟ᱾ ᱵᱟᱹᱡᱤ ᱫᱚ ᱵᱚᱨᱚᱝ ᱴᱤᱵᱷᱤ ᱨᱮ ᱦᱩᱭ ᱫᱟᱲᱮᱭᱟᱜᱼᱟ᱾ ᱟᱢ ᱢᱟᱛᱚ ᱩᱱ ᱟᱛᱳ ᱟᱛᱳ ᱨᱮ ᱠᱟᱨᱟᱢ ᱮᱱᱮᱡ ᱫᱚᱞ, ᱫᱟᱸᱥᱟᱭ ᱮᱱᱮᱡ ᱫᱚᱞ, ᱱᱟᱹᱴᱩᱣᱟᱹ ᱮᱱᱮᱡ ᱫᱚᱞ ᱮᱢᱟᱱ ᱮᱢᱟᱱᱮᱢ ᱧᱮᱞ ᱦᱚᱴᱚ ᱟᱠᱟᱫᱟ᱾ ᱟᱨ ᱵᱮᱱᱟᱣ ᱦᱚᱸ ᱟᱵᱚ ᱟᱛᱳ ᱨᱮᱫᱚᱢ ᱵᱮᱱᱟᱣ ᱵᱟᱲᱟ ᱞᱮᱫ᱾ ᱱᱮᱛᱟᱨ ᱫᱚ ᱚᱱᱠᱟ ᱫᱚ ᱵᱟᱝ᱾ ᱱᱮᱛᱟᱨ ᱫᱚ ᱟᱨᱦᱚᱸ ᱟᱹᱰᱤ ᱟᱭᱢᱟ ᱫᱚᱞ ᱠᱚ ᱚᱢᱚᱱ ᱵᱟᱲᱟ ᱟᱠᱟᱱᱟ᱾ ᱛᱚᱵᱮ ᱡᱚᱛᱚ ᱠᱚᱣᱟᱜ ᱜᱮ ᱢᱤᱪᱷᱤᱞ ᱮᱱᱮᱡ ᱛᱟᱠᱚ᱾ ᱜᱮᱱᱛᱮ ᱜᱮᱱᱮᱡ ᱱᱟᱯᱟᱭ ᱜᱮ, ᱦᱚᱨ ᱦᱚᱨᱛᱮ ᱥᱩᱱᱩᱢ ᱢᱩᱡ ᱞᱮᱠᱟ ᱠᱚ ᱧᱮᱞᱚᱜᱼᱟ᱾ ᱥᱮᱨᱮᱧ ᱫᱚ ᱵᱟᱹᱱᱩᱜ ᱛᱟᱠᱚ ᱞᱮᱠᱟᱜᱮ᱾ ᱢᱤᱫ ᱛᱮ ᱵᱟᱠᱷᱳᱞ ᱛᱟᱠᱚ, ᱫᱤᱛᱮ ᱦᱚᱵᱮ, ᱫᱤᱛᱮ ᱦᱚᱵᱮ᱾ ᱟᱢᱟᱜ ᱛᱚ ᱩᱱ ᱡᱚᱠᱷᱚᱡ ᱟᱹᱰᱤ ᱥᱟᱱᱟ ᱛᱟᱦᱮᱸ ᱠᱟᱱ ᱛᱟᱢᱟ ᱠᱳᱞᱠᱟᱛᱟ ᱧᱮᱞ ᱨᱮᱭᱟᱜ᱾ ᱱᱮᱛᱟᱨ ᱠᱷᱟᱱ ᱛᱤᱱ ᱫᱷᱟᱣ ᱮᱢ ᱧᱮᱞ ᱠᱮᱭᱟ, ᱞᱟᱸᱜᱟ ᱩᱛᱟᱹᱨ ᱠᱚᱜᱼᱟᱢ᱾ ᱟᱢ ᱫᱚ ᱠᱟᱨᱟᱢ ᱮᱱᱮᱡ ᱨᱮ ᱦᱟᱱᱛᱮ ᱱᱟᱛᱮᱢ ᱟᱹᱰᱤ ᱜᱟᱱ ᱥᱤᱨᱯᱟᱹᱢ ᱧᱟᱢ ᱵᱟᱲᱟ ᱞᱮᱫᱟ᱾ ᱱᱮᱛᱟᱨ ᱫᱚ ᱜᱚᱨᱢᱮᱱᱴ ᱦᱚᱸ ᱥᱟᱨᱴᱤᱯᱷᱤᱠᱮᱴ ᱥᱟᱞᱟᱜ ᱛᱮ ᱥᱤᱨᱯᱟᱹ ᱮᱢᱟᱱ ᱮᱢ ᱨᱮᱭᱟᱜ ᱮ ᱵᱮᱵᱚᱥᱛᱟ ᱟᱠᱟᱫᱟ᱾ ᱮᱱᱮᱡ ᱥᱮᱨᱮᱧ ᱠᱷᱚᱱ ᱡᱟᱛᱨᱟ ᱯᱟᱹᱴᱤ ᱥᱮᱫ ᱜᱮ ᱵᱟᱹᱲᱛᱤ ᱦᱚᱲ ᱠᱚ ᱰᱟᱦᱨᱟᱜ ᱠᱟᱱᱟ᱾ ᱦᱮᱸ, ᱟᱨ ᱡᱟᱛᱨᱟ ᱯᱟᱹᱴᱤ ᱨᱮ ᱱᱮᱛᱟᱨ ᱫᱚ ᱥᱟᱹᱨᱤᱱ ᱠᱩᱲᱤ ᱦᱚᱯᱚᱱ ᱦᱚᱸᱠᱚ ᱟᱬᱜᱚᱱ ᱠᱟᱱᱟ᱾ ᱟᱫᱚ ᱛᱤᱱᱟᱹᱜ ᱤᱧ ᱞᱟᱹᱭᱟ, ᱛᱮᱦᱮᱧ ᱫᱚ ᱟᱫᱚ ᱵᱟᱹᱧ ᱵᱟᱹᱲᱛᱤᱭᱮᱫᱟ᱾ ᱢᱩᱪᱟᱹᱫ ᱨᱮ ᱢᱤᱫᱴᱟᱝ ᱠᱟᱛᱷᱟᱧ ᱫᱤᱥᱟᱹ ᱠᱮᱫᱟ᱾ ᱟᱢ ᱨᱩᱣᱟᱹᱲ ᱠᱟᱛᱮ ᱱᱚᱰᱮ ᱡᱟᱦᱟᱸᱭ ᱠᱚ ᱦᱮᱡ ᱟᱠᱟᱱᱟ, ᱩᱱᱠᱩ ᱥᱟᱶ ᱛᱚ ᱵᱟᱢ ᱧᱟᱯᱟᱢ ᱟᱠᱟᱱᱟ᱾ ᱩᱱᱠᱩ ᱦᱚᱸ ᱮᱠᱞᱟ ᱮᱠᱞᱟ ᱫᱚ ᱟᱢ ᱞᱮᱠᱟᱱ ᱨᱩᱥᱤᱠᱟ ᱜᱮᱠᱚ ᱦᱩᱭᱩᱜ ᱠᱟᱱᱟ᱾ ᱛᱚᱵᱮ ᱩᱱᱠᱩ ᱫᱚ ᱯᱷᱩᱴᱵᱚᱞ, ᱛᱟᱥ, ᱠᱨᱤᱠᱮᱴ, ᱠᱮᱨᱟᱢ ᱮᱢᱟᱱ ᱮᱱᱮᱡ ᱨᱮᱱ᱾ ᱡᱟᱦᱟᱸ ᱜᱮ, ᱩᱱᱠᱩ ᱥᱟᱞᱟᱜ ᱥᱟᱱᱟᱢ ᱠᱚᱜᱮ ᱟᱢᱟᱜ ᱟᱥᱤᱥ ᱫᱚᱢ ᱮᱢᱟ ᱞᱮᱭᱟ ᱵᱟᱲᱮ᱾ ᱛᱮᱦᱮᱧ ᱫᱚ ᱱᱚᱰᱮ ᱜᱤᱧ ᱢᱩᱪᱟᱹᱫ ᱦᱟᱛᱟᱲᱮᱫᱟ᱾ ᱢᱩᱪᱟᱹᱫ ᱞᱟᱦᱟᱨᱮ ᱤᱧᱟᱹᱜ, ᱟᱞᱮᱭᱟᱜ ᱚᱛ ᱡᱟᱯᱟᱜ ᱡᱚᱦᱟᱨ᱾ ᱵᱟᱝ, ᱵᱟᱝ, ᱱᱮᱛᱟᱨ ᱫᱚ ᱚᱛ ᱡᱟᱯᱟᱜ ᱡᱚᱦᱟᱨ ᱫᱚᱞᱮ ᱦᱤᱲᱤᱧ ᱤᱫᱤᱭᱮᱫᱟ᱾ ᱱᱮᱛᱟᱨ ᱫᱚ ᱢᱚᱞᱚᱝ ᱴᱷᱩᱠᱟᱹᱣ ᱡᱚᱦᱟᱨ ᱞᱮ ᱦᱮᱣᱟᱜ ᱠᱟᱱᱟ᱾ ᱚᱱᱟᱜᱮ ᱟᱛᱟᱝ ᱠᱟᱛᱮ ᱞᱮᱢ ᱵᱟᱲᱮ᱾ ᱤᱧ ᱫᱚ ᱟᱢᱨᱮᱱ ᱫᱩᱞᱟᱹᱲ ᱨᱮᱱ ᱦᱚᱯᱚᱱ ᱢᱮᱛᱟᱢ᱾ ᱱᱤᱭᱟᱹ ᱠᱟᱹᱦᱱᱤ ᱫᱚ ᱚᱱᱚᱞᱤᱭᱟᱹ ᱨᱩᱯᱪᱟᱸᱫᱽ ᱦᱮᱢᱵᱨᱚᱢ ᱢᱩᱪᱟᱹᱫ ᱨᱮ ᱚᱞ ᱟᱠᱟᱫᱟᱭ, ᱟᱯᱩᱧ ᱠᱟᱨᱟᱢ ᱜᱩᱨᱩ ᱥᱤᱛᱚᱞ ᱦᱮᱢᱵᱨᱚᱢᱟᱜ 15 ᱥᱮᱨᱢᱟ ᱯᱩᱨᱟᱹᱣ ᱜᱩᱡᱩᱜ ᱫᱤᱱ ᱫᱚᱥᱟᱨ ᱦᱤᱞᱳᱜ ᱟᱯᱩᱧ ᱩᱭᱦᱟᱹᱨ ᱠᱟᱛᱮ ᱱᱚᱣᱟ ᱚᱞ ᱟᱠᱟᱱᱟ᱾ ᱢᱮᱱᱮᱠ ᱱᱤᱭᱟᱹ ᱠᱟᱹᱦᱱᱤ ᱫᱚ ᱟᱡ ᱵᱟᱵᱟ ᱫᱤᱥᱟᱹ ᱠᱟᱛᱮ ᱚᱞ ᱟᱠᱟᱫᱟᱭ᱾ ᱡᱚᱦᱟᱨ ᱜᱮ᱾